ᱡᱩᱫᱤ ᱚᱱᱠᱟᱱ ᱢᱩᱨᱩᱠᱷ ᱦᱚᱲ ᱩᱱᱟᱹᱜ ᱵᱷᱟᱥᱟ ᱠᱚ ᱥᱮᱬᱟ ᱫᱟᱲᱮᱭᱟᱜᱼᱟ, ᱪᱮᱫ ᱫᱟᱲᱮᱭᱟᱜᱼᱟ ᱠᱚ, ᱛᱚ ᱚᱞᱚᱜ ᱯᱟᱲᱦᱟᱜ ᱦᱚᱲ ᱪᱤᱠᱟᱹᱛᱮ ᱩᱱᱟᱹᱜ ᱥᱠᱨᱤᱯᱴ ᱵᱟᱠᱚ ᱥᱮᱬᱟ ᱫᱟᱲᱮᱭᱟᱜᱼᱟ? ᱢᱮᱱᱫᱚ ᱢᱟᱞᱴᱤ ᱥᱠᱨᱤᱯᱴ, ᱢᱟᱞᱴᱤ ᱞᱤᱯᱤ, ᱢᱟᱱᱮ ᱵᱚᱦᱩ ᱞᱤᱯᱤ ᱨᱮᱱᱟᱜ ᱵᱮᱵᱚᱦᱟᱨ ᱛᱮᱫᱚ ᱵᱷᱟᱥᱟ ᱫᱚ ᱵᱟᱝ ᱵᱟᱹᱲᱤᱡᱚᱜ ᱠᱟᱱᱟ, ᱵᱚᱨᱚᱝ ᱠᱟᱱᱟ᱾ ᱚᱱᱟᱛᱮ ᱤᱧᱟᱹᱜ ᱠᱟᱛᱷᱟ ᱫᱚ ᱦᱩᱭᱩᱜ ᱠᱟᱱᱟ, ᱩᱲᱤᱭᱟ ᱠᱚᱫᱚ ᱩᱲᱤᱥᱥᱟ ᱞᱤᱯᱤ ᱵᱮᱵᱚᱦᱟᱨ ᱠᱟᱛᱮ ᱥᱟᱱᱛᱟᱲᱤ ᱠᱚ ᱚᱞ ᱦᱚᱪᱚᱣᱟᱱ, ᱵᱟᱝᱞᱟ ᱡᱟᱦᱟᱸ ᱯᱚᱪᱷᱤᱢ ᱵᱟᱝᱞᱟ ᱨᱮ ᱢᱮᱱᱟᱜ ᱵᱚᱱᱟ, ᱵᱟᱝᱞᱟ ᱞᱤᱯᱤ ᱛᱮᱠᱚ ᱚᱞ ᱦᱚᱪᱚᱣᱟᱱ, ᱚᱥᱚᱢᱤᱭᱟ ᱨᱮ ᱚᱥᱚᱢᱤᱭᱟ ᱛᱮ, ᱟᱨ ᱱᱚᱛᱮ ᱡᱟᱦᱟᱸ ᱟᱵᱚᱣᱟᱜ ᱪᱚᱞ ᱢᱮᱱᱟᱜᱼᱟ, ᱫᱮᱵᱽᱱᱟᱜᱚᱨᱤ ᱥᱟᱱᱛᱟᱞᱤ, ᱫᱮᱵᱽᱱᱟᱜᱚᱨᱤ ᱥᱟᱱᱛᱟᱞᱤ, ᱨᱳᱢᱟᱱ ᱥᱟᱱᱛᱟᱞᱤ, ᱱᱚᱣᱟ ᱠᱚᱛᱮ ᱚᱞᱚᱜ ᱠᱟᱱᱟ, ᱚᱞ ᱪᱤᱠᱤ ᱛᱮ ᱚᱞᱚᱜ ᱠᱟᱱᱟ, ᱚᱞ ᱦᱚᱪᱚᱣᱟᱱ ᱡᱚᱛᱚ ᱛᱮᱜᱮ᱾ ᱛᱚ ᱱᱚᱸᱰᱮ ᱫᱚ ᱠᱷᱚᱛᱤ ᱫᱚ ᱵᱟᱭ ᱟᱹᱜᱩᱭᱮᱫᱟ᱾ ᱢᱤᱫᱴᱟᱝ ᱠᱟᱛᱷᱟ ᱵᱟᱝ ᱵᱟᱰᱟᱭᱚᱜ ᱠᱟᱱᱟ, ᱟᱹᱰᱤ ᱦᱚᱲ ᱠᱚ ᱞᱟᱹᱭ ᱵᱟᱲᱟ ᱟᱠᱟᱫᱼᱟ, ᱡᱟᱦᱟᱸᱭ ᱦᱚᱲ, ᱢᱟᱱᱮ, ᱟᱭᱳ ᱦᱚᱲ, ᱵᱟᱵᱟ ᱦᱚᱲ, ᱢᱟᱱᱮ, ᱠᱩᱲᱤ ᱦᱚᱯᱚᱱ, ᱠᱚᱲᱟ ᱦᱚᱯᱚᱱ, ᱴᱟᱴᱟ ᱵᱟᱡᱟᱨ ᱠᱟᱹᱢᱤ ᱠᱚ ᱪᱟᱞᱟᱜ ᱠᱟᱱᱟ, ᱜᱩᱡᱽᱨᱟᱴ ᱠᱟᱹᱢᱤ ᱠᱚ ᱪᱟᱞᱟᱜ ᱠᱟᱱᱟ, ᱠᱮᱨᱟᱞᱟ, ᱛᱟᱢᱤᱞᱱᱟᱰᱩ, ᱦᱮᱸ, ᱛᱟᱢᱤᱞᱱᱟᱰᱩ ᱱᱚᱝᱠᱟ, ᱢᱚᱦᱟᱨᱟᱥᱴᱨᱚ᱾ ᱛᱚ ᱚᱸᱰᱮ ᱥᱮᱱ ᱠᱟᱛᱮᱫ ᱦᱤᱱᱫᱤ ᱠᱚ ᱥᱮᱬᱟᱭᱮᱫᱼᱟ, ᱨᱚᱲ ᱫᱟᱲᱮᱭᱟᱜ ᱠᱟᱱᱟ ᱠᱚ᱾ ᱡᱟᱦᱟᱸᱭ ᱛᱟᱢᱤᱞ ᱠᱚ ᱪᱟᱞᱟᱜ ᱠᱟᱱᱟ, ᱩᱱᱠᱩ ᱛᱮᱞᱮᱜᱩ ᱠᱚ ᱥᱮᱬᱟᱭᱮᱫᱼᱟ, ᱨᱚᱲ ᱫᱟᱲᱮᱭᱟᱜ ᱠᱟᱱᱟ ᱠᱚ᱾ ᱡᱟᱦᱟᱸᱭ ᱠᱮᱨᱟᱞᱟ, ᱠᱚᱨᱱᱟᱴᱚᱠ ᱠᱚ ᱪᱟᱞᱟᱜ ᱠᱟᱱᱟ, ᱩᱱᱠᱩ ᱠᱚᱱᱱᱚᱲ ᱵᱷᱟᱥᱟ ᱠᱚ ᱥᱮᱬᱟᱭᱮᱫᱼᱟ, ᱨᱚᱲ ᱫᱟᱲᱮᱭᱟᱜ ᱠᱟᱱᱟ ᱠᱚ, ᱱᱚᱜᱼᱚ ᱱᱚᱝᱠᱟ᱾ ᱟᱨ ᱢᱚᱦᱟᱨᱟᱥᱴᱨᱚ, ᱫᱤᱞᱞᱤ ᱠᱚᱨᱮ ᱡᱟᱦᱟᱸᱭ ᱢᱮᱱᱟᱜ ᱠᱚᱣᱟ, ᱩᱱᱠᱩ ᱫᱚ ᱵᱟᱹᱭ ᱵᱟᱹᱭᱛᱮ ᱤᱝᱨᱮᱡᱤ ᱛᱮᱦᱚᱸ, ᱢᱟᱱᱮ, ᱨᱚᱲ ᱫᱟᱲᱮᱭᱟᱜ ᱠᱟᱱᱟ ᱠᱚ, ᱥᱮᱬᱟᱭᱮᱫᱼᱟ ᱠᱚ, ᱱᱚᱜᱼᱚ ᱱᱚᱝᱠᱟ᱾ ᱛᱚ ᱱᱚᱸᱰᱮ ᱠᱷᱚᱡ ᱟᱹᱰᱤ ᱦᱚᱲ ᱠᱚ ᱞᱟᱹᱭ ᱛᱟᱵᱚᱱᱟ ᱱᱚᱝᱠᱟ, ᱡᱮ ᱟᱵᱚ ᱦᱚᱲ ᱦᱚᱯᱚᱱᱟᱜ ᱫᱚ ᱠᱷᱚᱢᱚᱛᱟ ᱢᱮᱱᱟᱜᱼᱟ, ᱟᱨ ᱪᱮᱫ, ᱥᱮᱬᱟ ᱫᱟᱲᱮᱭᱟᱜ ᱨᱮᱱᱟᱜ ᱱᱚᱜᱼᱚᱭ ᱫᱟᱲᱮ, ᱯᱚᱴᱮᱱᱥᱤᱭᱟᱞᱤᱴᱤ, ᱢᱟᱱᱮ, ᱪᱮᱫ ᱤᱧ ᱞᱟᱹᱭᱟ, ᱥᱚᱠᱛᱤ ᱢᱮᱱᱟᱜᱼᱟ᱾ ᱟᱨᱚ ᱱᱚᱛᱮ ᱠᱚ ᱞᱟᱹᱭᱟ ᱱᱚᱝᱠᱟ ᱡᱮ ᱟᱭᱢᱟ ᱥᱠᱨᱤᱯᱴ ᱛᱟᱦᱮᱸ ᱞᱮᱱᱠᱷᱟᱱ ᱵᱷᱟᱥᱟ ᱵᱟᱹᱲᱤᱡᱚᱜ ᱠᱟᱱᱟ᱾ ᱱᱚᱣᱟ ᱴᱷᱤᱠ ᱵᱟᱝ ᱵᱩᱡᱷᱟᱹᱜ ᱠᱟᱱᱟ, ᱚᱠᱟ ᱞᱮᱠᱟ ᱠᱚ ᱨᱚᱲ ᱦᱚᱪᱚᱭᱮᱫᱼᱟ᱾ ᱠᱟᱨᱚᱱ ᱫᱚ ᱱᱚᱣᱟ ᱜᱮ, ᱟᱵᱚ ᱡᱟᱦᱟᱸᱭ ᱳᱭᱮᱥᱴ ᱵᱮᱝᱜᱚᱞ, ᱯᱚᱪᱷᱤᱢ ᱵᱟᱝᱞᱟ ᱨᱮ ᱢᱮᱱᱟᱜ ᱵᱚᱱᱟ, ᱵᱟᱝᱞᱟ ᱛᱮ ᱚᱞ ᱯᱟᱲᱦᱟᱣ ᱥᱮᱬᱟᱭᱮᱫ ᱜᱮᱭᱟ ᱵᱚᱱ, ᱞᱟᱜᱟᱜ ᱜᱮᱭᱟ᱾ ᱚᱱᱮ ᱚᱱᱟ ᱯᱟᱹᱨᱥᱤ ᱠᱷᱚᱱᱟᱜ ᱱᱚᱞᱮᱡᱽ ᱦᱟᱛᱟᱣ ᱞᱟᱹᱜᱤᱫ ᱛᱮᱠᱷᱟᱱ ᱵᱟᱝᱞᱟ ᱥᱮᱬᱟᱭ ᱞᱟᱜᱟᱜ ᱠᱟᱱᱟ, ᱵᱟᱝᱞᱟ᱾ ᱛᱚ ᱚᱱᱟ ᱵᱟᱝᱞᱟ ᱛᱮᱜᱮ ᱟᱵᱚ ᱥᱟᱱᱛᱟᱞᱤ ᱵᱷᱟᱥᱟ ᱦᱚᱸᱵᱚᱱ ᱚᱞ ᱮᱫᱟ, ᱥᱟᱱᱛᱟᱞᱤ ᱢᱟᱱᱮ ᱞᱤᱴᱟᱨᱮᱪᱟᱨ, ᱟᱵᱚᱣᱟᱜ ᱥᱟᱶᱦᱮᱫ ᱠᱚ, ᱟᱵᱚᱣᱟᱜ ᱚᱞ ᱛᱚᱞ ᱠᱚ ᱢᱟᱱᱮ ᱵᱟᱝᱞᱟ ᱛᱮᱵᱚᱱ ᱚᱞ ᱮᱫᱟ᱾ ᱚᱱᱠᱟᱜᱮ ᱩᱲᱤᱭᱟᱹ ᱨᱮᱫᱚ, ᱳᱰᱤᱥᱟ ᱫᱤᱥᱚᱢ ᱨᱮᱫᱚ ᱩᱲᱤᱭᱟᱹ ᱛᱮ, ᱟᱥᱟᱢ ᱨᱮᱫᱚ ᱚᱥᱚᱢᱤᱭᱟ ᱛᱮ, ᱦᱮᱸ᱾ ᱟᱨ ᱚᱱᱟ ᱥᱟᱶᱛᱮ ᱡᱟᱦᱟᱸ ᱠᱚᱨᱮ ᱦᱤᱱᱫᱤ ᱪᱚᱨᱪᱟ ᱪᱟᱞᱟᱜ ᱠᱟᱱᱟ, ᱦᱤᱱᱫᱤ ᱯᱟᱲᱦᱟᱣ ᱞᱟᱹᱜᱤᱫ ᱛᱮ, ᱦᱤᱱᱫᱤ ᱵᱟᱲᱟᱭ ᱞᱟᱹᱜᱤᱫ ᱛᱮ ᱦᱤᱱᱫᱤ ᱥᱮᱬᱟ ᱞᱟᱜᱟᱣᱮᱫ ᱵᱚᱱᱟ, ᱯᱟᱲᱦᱟᱣ ᱫᱟᱲᱮᱭᱟᱜ ᱠᱟᱱᱟ ᱵᱚᱱ᱾ ᱛᱚ ᱱᱚᱜᱼᱚᱭ ᱡᱟᱦᱟᱸ ᱠᱚ ᱞᱟᱹᱭ ᱦᱩᱭᱱᱟ, ᱵᱟᱝᱞᱟ ᱵᱚᱱ ᱯᱟᱲᱦᱟᱣ ᱮᱫᱟ, ᱵᱩᱡᱽ ᱮᱫᱟᱵᱚᱱ, ᱚᱥᱚᱢᱤᱭᱟ ᱡᱟᱦᱟᱸᱭ ᱠᱚ ᱯᱟᱲᱦᱟᱣᱮᱫ ᱛᱟᱵᱚᱱᱟ, ᱵᱩᱡᱽ ᱮᱫᱟᱠᱚ, ᱦᱤᱱᱫᱤ ᱦᱚᱸ ᱚᱞ ᱯᱟᱲᱦᱟᱣ ᱮᱫᱟᱵᱚᱱ᱾ ᱛᱚ ᱱᱚᱣᱟ ᱫᱚ ᱯᱟᱲᱦᱟᱜ ᱦᱚᱲ ᱞᱟᱹᱜᱤᱫ ᱛᱮ ᱠᱟᱛᱷᱟ ᱨᱚᱲᱚᱜ ᱠᱟᱱᱟ᱾ ᱛᱚ ᱯᱟᱲᱦᱟᱜ ᱦᱚᱲᱟᱜ ᱦᱚᱸ ᱡᱩᱫᱤ ᱚᱱᱠᱟᱱ ᱢᱩᱨᱩᱠᱷ ᱦᱚᱲ ᱩᱱᱟᱹᱜ ᱵᱷᱟᱥᱟ ᱠᱚ ᱥᱮᱬᱟ ᱫᱟᱲᱮᱭᱟᱜᱼᱟ, ᱪᱮᱫ ᱫᱟᱲᱮᱭᱟᱜᱼᱟ ᱠᱚ, ᱛᱚ ᱚᱞᱚᱜ ᱯᱟᱲᱦᱟᱜ ᱦᱚᱲ ᱪᱤᱠᱟᱹᱛᱮ ᱩᱱᱟᱹᱜ ᱥᱠᱨᱤᱯᱴ ᱵᱟᱠᱚ ᱥᱮᱬᱟ ᱫᱟᱲᱮᱭᱟᱜᱼᱟ? ᱢᱮᱱᱫᱚ ᱩᱱᱟᱹᱜ ᱞᱤᱯᱤ ᱟᱨ ᱪᱮᱫ, ᱚᱱᱟ ᱫᱚ ᱵᱟᱝᱞᱟ ᱨᱮᱱᱟᱜ ᱞᱤᱯᱤ ᱠᱟᱱᱟ, ᱱᱚᱣᱟ ᱦᱤᱱᱫᱤ ᱨᱮᱱᱟᱜ, ᱱᱚᱣᱟ ᱚᱥᱚᱢᱤᱭᱟ ᱨᱮᱱᱟᱜ, ᱦᱮᱸ, ᱱᱚᱣᱟ ᱥᱟᱱᱛᱟᱞᱤ ᱢᱟᱱᱮ ᱟᱵᱚ ᱦᱚᱲ ᱦᱚᱯᱚᱱᱟᱜ ᱠᱟᱱᱟ᱾ ᱛᱚ ᱱᱚᱜᱼᱚ ᱱᱚᱝᱠᱟ ᱯᱨᱚᱵᱞᱮᱢ ᱫᱚ ᱵᱟᱝ ᱦᱩᱭᱩᱜ ᱞᱮᱠᱟᱜᱤᱧ ᱧᱮᱞᱮᱫᱼᱟ᱾ ᱚᱞᱨᱮᱰᱤ ᱟᱵᱚ ᱵᱟᱝᱞᱟ ᱞᱤᱯᱤ ᱵᱚᱱ ᱵᱟᱲᱟᱭ ᱟᱠᱟᱫᱟ, ᱚᱞᱨᱮᱰᱤ ᱟᱵᱚ ᱦᱤᱱᱫᱤ ᱞᱤᱯᱤ ᱵᱚᱱ ᱵᱟᱲᱟᱭ ᱟᱠᱟᱫᱟ, ᱢᱟᱱᱮ ᱦᱤᱱᱫᱤ ᱡᱟᱦᱟᱸ ᱞᱤᱯᱤ ᱛᱮ ᱚᱞᱚᱜ ᱠᱟᱱᱟ, ᱚᱞᱨᱮᱰᱤ ᱤᱝᱞᱤᱥ ᱛᱮᱵᱚᱱ ᱚᱞ ᱯᱟᱲᱦᱟᱣ ᱮᱫᱟ, ᱢᱟᱱᱮ ABCD ᱦᱚᱸᱵᱚᱱ ᱵᱟᱲᱟᱭᱟ᱾ ᱛᱚ ᱱᱚᱣᱟ ᱠᱚᱛᱮ ᱜᱮ ᱟᱵᱚᱣᱟᱜ ᱡᱟᱦᱟᱸ ᱥᱟᱱᱛᱟᱞᱤ ᱯᱟᱹᱨᱥᱤ ᱥᱮ ᱟᱵᱚᱣᱟᱜ ᱟᱲᱟᱝ, ᱚᱱᱟ ᱛᱮᱵᱚᱱ ᱚᱞ ᱮᱫᱟ᱾ ᱛᱚ ᱚᱸᱰᱮ ᱯᱨᱚᱵᱞᱮᱢ ᱫᱚ ᱵᱟᱝ ᱦᱩᱭᱩᱜ ᱨᱮᱱᱟᱜ ᱠᱟᱛᱷᱟ ᱠᱟᱱᱟ᱾ ᱠᱟᱨᱚᱱ ᱦᱩᱭᱩᱜ ᱠᱟᱱᱟ, ᱚᱱᱟ ᱵᱟᱝᱞᱟ ᱞᱤᱯᱤ ᱛᱮᱜᱮ ᱥᱟᱱᱛᱟᱞᱤ ᱵᱚᱱ ᱚᱞ ᱮᱫᱟ, ᱚᱱᱟ ᱦᱤᱱᱫᱤ ᱚᱞᱚᱜ ᱠᱤᱪᱷᱩ ᱮᱰᱤᱥᱚᱱᱟᱞ ᱢᱮᱱᱟᱜᱼᱟ, ᱚᱱᱟ ᱫᱚ ᱛᱟᱦᱮᱱ ᱜᱮᱭᱟ᱾ ᱛᱚ ᱫᱚᱢᱮ ᱟᱸᱴ ᱨᱮᱱᱟᱜ ᱠᱟᱛᱷᱟ ᱫᱚ ᱵᱟᱝ ᱠᱟᱱᱟ᱾ ᱡᱟᱦᱟᱸ ᱨᱳᱢᱟᱱ ᱥᱟᱱᱛᱟᱞᱤ ᱛᱮᱵᱚᱱ ᱚᱞ ᱮᱫᱟ, ᱫᱮᱵᱽᱱᱟᱜᱚᱨᱤ ᱥᱟᱱᱛᱟᱞᱤ ᱛᱮ, ᱫᱮᱵᱽᱱᱟᱜᱚᱨᱤ ᱛᱮᱫᱚ ᱦᱤᱱᱫᱤ ᱚᱞᱚᱜ ᱠᱟᱱᱟ, ᱚᱱᱟ ᱦᱤᱱᱫᱤ ᱫᱚ ᱟᱵᱚ ᱵᱚᱱ ᱚᱞ ᱯᱟᱲᱦᱟᱣ ᱮᱫᱟ᱾ ᱮᱨᱯᱚᱨ ᱵᱟᱝᱞᱟ ᱞᱤᱯᱤ ᱛᱮ ᱚᱞᱨᱮᱰᱤ ᱵᱚᱱ ᱵᱟᱲᱟᱭᱟ᱾ ᱱᱚᱜᱼᱚ ᱱᱚᱝᱠᱟ᱾ ᱛᱚ ᱱᱚᱣᱟ ᱠᱚᱛᱮ ᱚᱞ ᱟᱠᱟᱱ ᱥᱮ ᱚᱞ ᱟᱠᱟᱱ ᱛᱮ ᱚᱱᱟ ᱚᱥᱩᱵᱤᱫᱷᱟᱭ ᱟᱹᱜᱩᱭᱮᱫᱼᱟ, ᱚᱱᱟ ᱫᱚ ᱠᱟᱛᱷᱟ ᱫᱚ ᱵᱟᱝ ᱠᱟᱱᱟ᱾ ᱢᱟᱞᱴᱤ ᱥᱠᱨᱤᱯᱴ, ᱢᱟᱞᱴᱤ ᱞᱤᱯᱤ, ᱢᱟᱱᱮ ᱵᱚᱦᱩ ᱞᱤᱯᱤ ᱨᱮᱱᱟᱜ ᱵᱮᱵᱚᱦᱟᱨ ᱛᱮᱫᱚ ᱵᱷᱟᱥᱟ ᱫᱚ ᱵᱟᱝ ᱵᱟᱹᱲᱤᱡᱚᱜ ᱠᱟᱱᱟ, ᱵᱚᱨᱚᱝ ᱪᱮᱫ ᱤᱧ ᱞᱟᱹᱭᱟ, ᱵᱷᱳᱜᱳᱞᱤᱠ ᱡᱟᱦᱟᱸ ᱫᱚᱠᱚ ᱞᱟᱹᱭᱟ, ᱱᱚᱣᱟ ᱫᱟᱨᱮ ᱱᱟᱹᱲᱤ ᱫᱚ ᱴᱷᱤᱠ ᱚᱱᱟ ᱚᱧᱪᱚᱞ ᱨᱮᱜᱮ ᱫᱟᱨᱮ ᱱᱟᱹᱲᱤᱜᱼᱟ᱾ ᱛᱚ ᱚᱸᱰᱮ ᱡᱩᱫᱤ ᱟᱢ ᱡᱳᱨ ᱠᱟᱛᱮᱫ ᱮᱢ ᱢᱮᱱᱟ ᱱᱚᱣᱟ ᱫᱟᱨᱮ ᱱᱟᱹᱲᱤ ᱜᱮ ᱴᱷᱤᱠᱟ, ᱢᱟᱱᱮ ᱱᱚᱰᱮ ᱨᱚᱦᱚᱭ ᱦᱩᱭᱩᱜᱼᱟ, ᱠᱟᱸᱴᱟ ᱡᱟᱹᱛᱤᱭᱚ ᱡᱟᱦᱟᱸ ᱫᱚ ᱡᱟᱹᱱᱩᱢᱟᱱᱟᱜ ᱫᱟᱨᱮ ᱠᱚ, ᱦᱮᱸ ᱥᱮ, ᱚᱱᱟ ᱫᱚ ᱚᱱᱟ ᱥᱩᱱᱫᱚᱨᱵᱚᱱ ᱠᱚᱨᱮ᱾ ᱛᱚ ᱚᱱᱟ ᱡᱩᱫᱤ ᱵᱚᱱ ᱢᱮᱱᱟ ᱚᱸᱰᱮ ᱵᱟᱝ ᱫᱟᱨᱮ ᱠᱟᱛᱮᱫ ᱱᱚᱰᱮ ᱞᱮᱠᱟ ᱫᱟᱨᱮ ᱦᱩᱭᱩᱜᱼᱟ, ᱱᱚᱣᱟ ᱠᱚᱨᱮ, ᱱᱚᱛᱮᱱᱟᱜ ᱢᱟᱱᱮ ᱚᱛ ᱦᱟᱥᱟ ᱨᱮ, ᱛᱚ ᱚᱱᱟ ᱫᱚ ᱴᱷᱤᱠ ᱵᱟᱝ ᱠᱟᱱᱟ᱾ ᱚᱱᱟᱛᱮ ᱤᱧᱟᱹᱜ ᱠᱟᱛᱷᱟ ᱫᱚ ᱦᱩᱭᱩᱜ ᱠᱟᱱᱟ, ᱩᱲᱤᱭᱟᱹ ᱠᱚᱫᱚ ᱩᱲᱤᱥᱥᱟ ᱞᱤᱯᱤ ᱵᱮᱣᱦᱟᱨ ᱠᱟᱛᱮᱫ ᱥᱟᱱᱛᱟᱞᱤ ᱠᱚ ᱚᱞ ᱦᱚᱪᱚᱣᱟᱱ, ᱵᱟᱝᱞᱟ, ᱡᱟᱦᱟᱸ ᱯᱚᱪᱷᱤᱢ ᱵᱟᱝᱞᱟ ᱨᱮ ᱢᱮᱱᱟᱜ ᱵᱚᱱᱟ, ᱵᱟᱝᱞᱟ ᱞᱤᱯᱤ ᱛᱮᱠᱚ ᱚᱞ ᱦᱚᱪᱚᱣᱟᱱ, ᱚᱥᱚᱢᱤᱭᱟ ᱨᱮ ᱚᱥᱚᱢᱤᱭᱟ ᱛᱮ, ᱟᱨ ᱱᱚᱛᱮ ᱡᱟᱦᱟᱸ ᱟᱵᱚᱣᱟᱜ ᱪᱚᱞ ᱢᱮᱱᱟᱜᱼᱟ ᱫᱮᱵᱽᱱᱟᱜᱚᱨᱤ ᱥᱟᱱᱛᱟᱞᱤ, ᱫᱮᱵᱽᱱᱟᱜᱚᱨᱤ ᱥᱟᱱᱛᱟᱞᱤ, ᱨᱳᱢᱟᱱ ᱥᱟᱱᱛᱟᱞᱤ, ᱱᱚᱣᱟ ᱠᱚᱛᱮ ᱚᱞᱚᱜ ᱠᱟᱱᱟ, ᱚᱞ ᱪᱤᱠᱤ ᱛᱮ ᱚᱞᱚᱜ ᱠᱟᱱᱟ, ᱚᱞ ᱦᱚᱪᱚᱣᱟᱱ ᱡᱚᱛᱚ ᱛᱮᱜᱮ᱾ ᱛᱚ ᱱᱚᱰᱮ ᱫᱚ ᱠᱷᱚᱛᱤ ᱫᱚ ᱵᱟᱭ ᱟᱹᱜᱩᱭᱮᱫᱟ᱾